ᱟᱢᱟᱜ ᱟᱲᱟᱝ, ᱤᱧᱟᱹᱜ ᱟᱲᱟᱝ, ᱯᱟᱨᱜᱟᱱᱟ ᱟᱲᱟᱝ, ᱯᱟᱨᱜᱟᱱᱟ ᱠᱚᱣᱟᱜ ᱟᱲᱟᱝ ᱜᱮ ᱯᱟᱨᱜᱟᱱᱟ ᱟᱲᱟᱝ ᱪᱮᱱᱮᱞ᱾ ᱧᱮᱞ ᱛᱟᱵᱚᱱ ᱯᱮ, ᱟᱸᱡᱚᱢ ᱛᱟᱵᱚᱱ ᱯᱮ ᱛᱮᱦᱮᱧᱟᱜ ᱠᱷᱚᱵᱚᱨ᱾ ᱢᱟ ᱮᱱᱠᱷᱟᱱ ᱛᱮᱦᱮᱧ ᱫᱚ ᱧᱟᱢ ᱜᱚᱫ ᱠᱟᱫᱮᱭᱟ ᱵᱚᱱ ᱯᱟᱨᱜᱟᱱᱟ ᱟᱲᱟᱝ ᱪᱮᱱᱮᱞ ᱠᱷᱚᱱ᱾ ᱛᱮᱦᱮᱧ ᱫᱚᱞᱮ ᱥᱮᱴᱮᱨ ᱜᱚᱫ ᱟᱠᱟᱱᱟ ᱠᱳᱞᱠᱟᱛᱟ ᱨᱮ, ᱡᱟᱦᱟᱸ ᱫᱚ ᱧᱟᱢ ᱜᱚᱫ ᱠᱟᱫᱮᱭᱟ ᱵᱚᱱ ᱛᱮᱦᱮᱧ ᱫᱚ ᱫᱤᱥᱚᱢ ᱯᱟᱨᱜᱟᱱᱟ ᱵᱟᱵᱟ ᱢᱟᱱᱚᱛᱟᱱ ᱨᱚᱵᱤᱱ ᱴᱩᱰᱩ, ᱥᱟᱶᱛᱮ ᱯᱚᱪᱷᱤᱢ ᱵᱚᱝᱜᱚ ᱯᱚᱱᱚᱛ ᱡᱚᱜᱚ ᱯᱟᱨᱜᱟᱱᱟ ᱨᱟᱡᱮᱱᱫᱨᱚᱱᱟᱛᱷ ᱢᱩᱨᱢᱩ, ᱥᱟᱶᱛᱮ ᱢᱮᱱᱟᱜ ᱠᱟᱫᱮᱭᱟ ᱚᱱᱚᱞᱤᱭᱟᱹ ᱥᱩᱠᱫᱮᱵ ᱢᱩᱨᱢᱩ, ᱥᱟᱶᱛᱮ ᱟᱵᱚ ᱯᱟᱨᱜᱟᱱᱟ ᱠᱚ, ᱟᱭᱳ ᱠᱚᱦᱚᱸ ᱠᱚ ᱢᱮᱱᱟᱜ ᱟᱠᱟᱫ ᱠᱚᱣᱟ ᱚᱸᱰᱮ ᱠᱚ ᱠᱤᱪᱷᱩ ᱠᱤᱪᱷᱩ᱾ ᱛᱮᱦᱮᱧ ᱟᱹᱰᱤ ᱫᱟᱢᱟᱱ ᱠᱟᱹᱢᱤ ᱦᱚᱨᱟ ᱠᱚ ᱥᱚᱦᱚᱨ ᱥᱮᱴᱮᱨ ᱞᱮᱱᱟ, ᱟᱹᱰᱤ ᱱᱟᱯᱟᱭ ᱛᱮ ᱵᱚᱱ ᱧᱮᱞ ᱧᱟᱢᱮᱫ ᱠᱚᱣᱟ᱾ ᱱᱚᱣᱟ ᱟᱵᱚᱣᱟᱜ ᱵᱟᱹᱵᱩᱜᱷᱟᱴ ᱨᱮᱜᱮ ᱛᱮᱦᱮᱧ ᱠᱚ ᱥᱮᱴᱮᱨ ᱟᱠᱟᱱᱟ᱾ ᱢᱟ ᱮᱱᱠᱷᱟᱱ ᱛᱮᱦᱮᱧ ᱫᱚ ᱟᱵᱚᱣᱟᱜ ᱡᱟᱦᱟᱸ ᱫᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞᱟᱜ ᱠᱟᱹᱢᱤ ᱦᱚᱨᱟ ᱤᱫᱤ ᱠᱟᱛᱮ ᱟᱹᱰᱤ ᱜᱚᱨᱚᱵᱽ ᱛᱮᱦᱮᱧ ᱢᱤᱫᱴᱟᱝ ᱫᱩᱯᱲᱩᱵ ᱛᱟᱦᱮᱸ ᱠᱟᱱᱟ, ᱟᱹᱰᱤ ᱠᱚ ᱱᱟᱯᱟᱭ ᱛᱮ ᱯᱩᱨᱟᱹᱣ ᱠᱟᱱᱟ᱾ ᱢᱟ ᱮᱱᱠᱷᱟᱱ, ᱟᱪᱪᱷᱟ, ᱫᱤᱥᱚᱢ ᱯᱟᱨᱜᱟᱱᱟ ᱵᱟᱵᱟ, ᱛᱮᱦᱮᱧ ᱠᱟᱹᱴᱤᱡ ᱱᱚᱰᱮ ᱦᱮᱡ ᱠᱟᱛᱮ ᱚᱠᱟ ᱞᱮᱠᱟᱢ ᱵᱩᱡᱷᱟᱹᱣ ᱠᱮᱫᱟ? ᱠᱷᱩᱵ ᱵᱷᱟᱜᱮ᱾ ᱛᱮᱦᱮᱧ ᱱᱚᱣᱟ ᱱᱟᱜᱟᱨ ᱠᱚᱢᱤᱴᱤ ᱵᱮᱱᱟᱣ ᱵᱟᱠᱷᱨᱟ ᱛᱮ ᱡᱟᱦᱟᱸ ᱨᱚᱯᱚᱲ ᱠᱚ, ᱟᱹᱰᱤᱧ ᱠᱩᱥᱤ ᱠᱟᱱᱟ᱾ ᱟᱨ ᱱᱟᱦᱟᱜ ᱫᱤᱱ ᱨᱮ ᱱᱩᱠᱩ ᱡᱟᱦᱟᱸᱭ ᱮᱢᱯᱞᱚᱭᱤ ᱠᱚ ᱡᱟᱦᱟᱸᱭ ᱥᱟᱶ ᱠᱚᱵᱚᱱ ᱧᱟᱯᱟᱢ ᱮᱱᱟ, ᱟᱠᱚ ᱦᱚᱸ ᱠᱚᱢᱤᱴᱤ ᱯᱷᱚᱨᱢᱮᱥᱚᱱ ᱨᱮ ᱫᱚᱢᱮ ᱠᱚ ᱠᱩᱥᱤᱜ ᱠᱟᱱᱟ᱾ ᱚᱱᱟ ᱛᱚ ᱫᱚᱢᱮ ᱠᱩᱥᱤ᱾ ᱟᱨ ᱱᱟᱦᱟᱜ ᱫᱤᱱ ᱨᱮ ᱟᱵᱚᱣᱟᱜ ᱡᱟᱦᱟᱸ ᱱᱟᱜᱟᱨ ᱠᱚᱢᱤᱴᱤ ᱢᱮᱱᱟᱜᱼᱟ, ᱚᱱᱟ ᱟᱨᱦᱚᱸ ᱫᱚᱢᱮ ᱠᱮᱴᱮᱡᱚᱜᱼᱟ ᱢᱮᱱᱛᱮ ᱤᱧᱟᱹᱜ ᱯᱟᱹᱛᱭᱟᱹᱣ᱾ ᱟᱹᱰᱤ ᱟᱹᱰᱤ ᱥᱟᱨᱦᱟᱣ᱾ ᱢᱟ ᱮᱱᱠᱷᱟᱱ ᱯᱟᱨᱜᱟᱱᱟ ᱟᱲᱟᱝ, ᱟᱪᱪᱷᱟ, ᱟᱨ ᱢᱤᱫ ᱪᱚᱴ ᱵᱚᱱ ᱧᱟᱢᱚᱜ ᱠᱟᱫᱮᱭᱟ ᱯᱚᱱᱚᱛ ᱡᱚᱜᱚ ᱯᱟᱨᱜᱟᱱᱟ ᱵᱟᱵᱟ᱾ ᱛᱟᱦᱚᱞᱮ ᱯᱟᱨᱜᱟᱱᱟ ᱵᱟᱵᱟ, ᱛᱮᱦᱮᱧ ᱱᱚᱣᱟ ᱱᱚᱰᱮ ᱪᱮᱫ ᱞᱮᱠᱟᱢ ᱵᱩᱡᱷᱟᱹᱣᱮᱫ ᱛᱟᱵᱚᱱᱟ? ᱦᱳᱭ, ᱟᱹᱰᱤ ᱱᱟᱯᱟᱭ ᱜᱮ, ᱡᱚᱦᱟᱨ ᱛᱟᱵᱚᱱ᱾ ᱱᱚᱜᱼᱚᱭ ᱡᱮ ᱛᱮᱦᱮᱧ ᱵᱚᱱ ᱦᱮᱡ ᱥᱮᱴᱮᱨ ᱠᱟᱱᱟ ᱠᱳᱞᱠᱟᱛᱟ ᱱᱟᱜᱟᱨ ᱨᱮ, ᱟᱹᱰᱤ ᱱᱟᱯᱟᱭ ᱜᱮ᱾ ᱟᱨ ᱱᱟᱯᱟᱭ ᱛᱮᱜᱮ ᱠᱟᱹᱢᱤ ᱦᱚᱨᱟ ᱡᱟᱛᱮ ᱥᱟᱢᱴᱟᱜ ᱢᱟ, ᱚᱱᱟ ᱞᱟᱹᱜᱤᱫ ᱜᱮ ᱦᱮᱡ ᱦᱩᱭ ᱞᱮᱱᱟ᱾ ᱟᱪᱪᱷᱟ, ᱢᱟ ᱮᱱᱠᱷᱟᱱ ᱛᱟᱦᱚᱞᱮ ᱯᱟᱨᱜᱟᱱᱟ ᱪᱮᱱᱮᱞ ᱠᱷᱚᱱ ᱜᱮ ᱥᱟᱱᱟᱢ ᱜᱮ ᱡᱚᱦᱟᱨ, ᱡᱚᱦᱟᱨ᱾ ᱫᱟᱹᱵᱤ ᱥᱟᱠᱟᱢ ᱟᱵᱚ ᱰᱤᱮᱢ ᱠᱷᱚᱱ ᱥᱤᱮᱢ ᱠᱷᱚᱱ ᱯᱤᱮᱢ ᱫᱷᱟᱹᱨᱤᱡ ᱥᱮ ᱨᱟᱥᱴᱨᱚᱯᱚᱛᱤ ᱫᱷᱟᱹᱨᱤᱡ ᱥᱮᱴᱮᱨ ᱦᱚᱪᱚ ᱨᱮᱱᱟᱜ ᱡᱟᱦᱟᱸ ᱫᱟᱭᱤᱛᱛᱚ ᱟᱵᱚ ᱟᱹᱜᱩᱣᱟᱹᱱ ᱞᱮᱠᱟᱛᱮ ᱯᱟᱲᱟᱣ ᱟᱠᱟᱫ ᱵᱚᱱᱟ᱾ ᱯᱳᱭᱞᱳ ᱫᱷᱟᱯ ᱨᱮ ᱱᱤᱛᱚᱜ ᱱᱟᱣᱟ ᱥᱚᱨᱠᱟᱨ ᱜᱚᱴᱷᱚᱱ ᱛᱟᱭᱚᱢ ᱟᱵᱚ ᱟᱹᱫᱤᱵᱟᱹᱥᱤ ᱠᱚᱣᱟᱜ ᱦᱚᱠ ᱟᱹᱭᱫᱟᱹᱨ ᱨᱮ ᱯᱳᱭᱞᱳ ᱠᱟᱨᱛᱮ ᱱᱤᱛᱚᱜ ᱪᱟᱞᱟᱣ ᱦᱤᱡᱩᱜ ᱠᱟᱱᱟ ᱥᱮ ᱵᱷᱟᱨᱚᱛ ᱫᱤᱥᱚᱢ ᱨᱮ ᱚᱵᱷᱤᱱᱱᱚ ᱫᱟᱣᱟᱱ ᱵᱤᱫᱷᱤ ᱛᱟᱞᱟᱛᱮ ᱵᱷᱟᱨᱚᱛ ᱥᱚᱨᱠᱟᱨ ᱚᱠᱟ ᱞᱮᱠᱟ ᱟᱵᱚ ᱟᱹᱫᱤᱵᱟᱹᱥᱤ ᱠᱚᱣᱟᱜ ᱯᱚᱨᱚᱢᱯᱚᱨᱟ, ᱟᱵᱚᱣᱟᱜ ᱨᱟᱭ ᱞᱟᱠᱪᱟᱨ ᱟᱹᱨᱤᱪᱟᱹᱞᱤ, ᱦᱟᱯᱮᱱ ᱫᱤᱱ ᱨᱮ ᱢᱟᱞᱚᱴ ᱨᱮᱱᱟᱜ ᱩᱭᱦᱟᱹᱨ ᱮᱫᱟᱭ, ᱟᱵᱚ ᱚᱱᱟ ᱵᱚᱱ ᱜᱟᱨᱡᱟᱣ ᱮᱫᱟ᱾ ᱟᱹᱰᱤ ᱢᱟᱲᱟᱝ ᱠᱷᱚᱱ ᱜᱮ ᱚᱱᱟ ᱟᱨᱚ ᱨᱚᱦᱚᱲ ᱠᱟᱭᱛᱮ ᱱᱤᱭᱟᱹ ᱫᱷᱟᱣ ᱟᱵᱚ ᱚᱱᱟ ᱨᱟᱸᱜᱟᱣᱱᱟ ᱵᱚᱱ ᱩᱫᱩᱜ ᱠᱟᱛᱮ ᱟᱵᱚ ᱰᱤᱮᱢ ᱢᱟᱫᱽᱫᱷᱚᱢ ᱛᱮ ᱥᱤᱮᱢ ᱠᱷᱚᱱ ᱯᱤᱮᱢ ᱫᱷᱟᱹᱨᱤᱡ ᱵᱚᱱ ᱥᱮᱴᱮᱨ ᱮᱫᱟ᱾ ᱟᱨ ᱱᱚᱣᱟ ᱨᱮ ᱟᱵᱚ ᱵᱷᱟᱨᱚᱛ ᱫᱤᱥᱚᱢ ᱨᱮᱱ ᱢᱟᱹᱡᱷᱤ ᱠᱚ ᱡᱚᱛᱚ ᱠᱷᱚᱱ ᱢᱟᱨᱟᱝ ᱥᱚᱝᱜᱚᱴᱷᱚᱱ ᱞᱮᱠᱟᱛᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱡᱟᱦᱟᱸ ᱛᱮ ᱯᱚᱠᱠᱷᱚ ᱠᱷᱚᱱ ᱟᱵᱚ ᱚᱱᱟ ᱨᱮᱱᱟᱜ ᱞᱮᱛᱟᱲ ᱠᱟᱛᱷᱟ ᱠᱚ ᱫᱚᱦᱚ ᱟᱠᱟᱱᱟ᱾ ᱟᱵᱚ ᱛᱚᱵᱮ ᱫᱚ ᱱᱚᱣᱟ ᱟᱭᱳ ᱥᱤᱫᱷᱟᱹ ᱰᱟᱦᱟᱨ ᱛᱮ ᱡᱟᱦᱟᱸ ᱠᱚ ᱵᱟᱹᱲᱤᱡ ᱚᱱᱟ ᱵᱚᱱ ᱟᱹᱭᱠᱟᱹᱣ ᱠᱟᱫᱟ, ᱩᱱᱠᱩ ᱫᱚ ᱟᱵᱚ ᱚᱱᱟᱨᱮ ᱨᱮᱲᱟ ᱨᱤᱠᱟᱹ ᱢᱮᱱᱟᱜ ᱵᱚᱱᱟ᱾ ᱟᱨ ᱢᱟᱹᱡᱷᱤ ᱵᱟᱵᱟ ᱠᱚ ᱱᱤᱛᱚᱜ ᱠᱟᱛᱮ ᱫᱩᱲᱩᱵ ᱠᱟᱛᱮ ᱟᱵᱚᱣᱟᱜ ᱟᱹᱨᱤᱪᱟᱹᱞᱤ ᱫᱷᱚᱨᱚᱢ ᱠᱚᱨᱮ ᱱᱟᱭ ᱱᱟᱢᱟᱪᱟᱨ ᱱᱤᱛ ᱦᱚᱸ ᱠᱚ ᱩᱛᱟᱹᱨ ᱤᱫᱤᱭᱮᱫ ᱜᱮᱭᱟ᱾ ᱟᱨ ᱱᱚᱣᱟ ᱦᱟᱯᱮᱱ ᱫᱤᱱ ᱨᱮ ᱟᱵᱚᱨᱮᱱ ᱠᱚᱲᱟ ᱠᱩᱲᱤ ᱠᱚ ᱱᱚᱣᱟ ᱟᱹᱭᱫᱟᱹᱨᱤ ᱛᱟᱦᱮᱱᱟ ᱥᱮ ᱵᱟᱝᱟ, ᱱᱚᱝᱠᱟᱱᱟᱜ ᱠᱩᱠᱞᱤ ᱜᱮ ᱟᱵᱚ ᱱᱤᱛᱚᱜ ᱞᱮᱠᱟᱱ ᱫᱤᱱ ᱨᱮ ᱥᱮᱴᱮᱨᱚᱜ ᱠᱟᱱᱟ᱾ ᱚᱱᱟ ᱛᱮᱜᱮ ᱱᱤᱛᱚᱜ ᱱᱚᱣᱟ ᱰᱮᱯᱩᱴᱮᱥᱚᱱ ᱛᱟᱞᱟᱛᱮ ᱟᱵᱚ ᱚᱥᱛᱤᱛᱛᱚ ᱵᱟᱧᱪᱟᱣ ᱨᱮᱱᱟᱜ ᱠᱟᱛᱷᱟ ᱵᱚᱱ ᱞᱟᱹᱭ ᱦᱚᱪᱚᱭᱮᱫ ᱠᱟᱱᱟ᱾ ᱥᱚᱨᱠᱟᱨ ᱰᱤᱮᱢ ᱠᱷᱚᱱ ᱥᱤᱮᱢ ᱫᱷᱟᱹᱨᱤᱡ ᱥᱟᱱᱟᱢ ᱞᱮᱠᱟᱱ ᱢᱟᱹᱡᱷᱤ ᱵᱟᱵᱟ ᱦᱚᱯᱚᱱ ᱠᱚ ᱟᱞᱚᱵᱚᱱ ᱩᱭᱦᱟᱹᱨ ᱢᱟ, ᱥᱮᱫ ᱥᱚᱢᱚᱭ ᱨᱮ ᱯᱟᱨᱜᱟᱱᱟ ᱵᱟᱵᱟ ᱠᱚ ᱫᱮᱞᱟ ᱟᱞᱮᱭᱟ, ᱡᱟᱦᱟᱸ ᱛᱤᱥ ᱨᱮ ᱱᱚᱝᱠᱟ ᱠᱚ ᱫᱮᱞᱟ ᱟᱞᱮᱭᱟ ᱟᱨ ᱱᱚᱰᱮ ᱠᱚ ᱡᱟᱣᱨᱟ ᱞᱮᱭᱟ᱾ ᱢᱮᱱᱠᱷᱟᱱ ᱟᱵᱚ ᱵᱚᱱ ᱵᱟᱲᱟᱭ ᱫᱚᱦᱚ ᱫᱚᱨᱠᱟᱨᱚᱜ ᱠᱟᱱᱟ, ᱢᱟᱹᱡᱷᱤ ᱵᱳᱭᱴᱷᱚᱠ ᱨᱮ, ᱢᱟᱹᱡᱷᱤ ᱴᱤᱢ ᱨᱮ ᱦᱚᱭᱛᱳ ᱚᱱᱟ ᱜᱟᱯᱟᱱ ᱜᱟᱞᱢᱟᱨᱟᱣ ᱠᱚᱨᱮ ᱥᱟᱱᱟᱢ ᱠᱚ ᱵᱟᱵᱚᱱ ᱥᱮᱴᱮᱨ ᱫᱟᱲᱮᱭᱟᱜ ᱠᱟᱱᱟ᱾ ᱮᱱᱛᱮ ᱨᱮᱦᱚᱸ ᱛᱮᱦᱮᱧᱟᱜ ᱱᱚᱣᱟ ᱜᱟᱞᱢᱟᱨᱟᱣ ᱨᱮ ᱰᱮᱯᱩᱴᱮᱥᱚᱱ ᱨᱮ ᱦᱮᱡ ᱠᱟᱛᱮ ᱱᱤᱭᱟᱹ ᱠᱚᱫᱚ ᱟᱸᱡᱚᱢ ᱥᱮ ᱞᱩᱛᱩᱨ ᱨᱮᱵᱮᱫ ᱤᱫᱤ ᱫᱚ ᱫᱚᱨᱠᱟᱨᱚᱜ ᱠᱟᱱᱟ᱾ ᱥᱟᱹᱨᱤᱜᱮ ᱟᱵᱚ ᱞᱟᱹᱜᱤᱫ ᱚᱠᱟ ᱞᱮᱠᱟᱱ ᱫᱩᱠ ᱫᱟᱨᱟᱭ ᱠᱟᱱᱟ, ᱱᱚᱣᱟ ᱫᱩᱠ ᱠᱷᱚᱱ ᱫᱚ ᱞᱟᱹᱜᱤᱫ ᱛᱮᱫᱚ ᱟᱵᱚ ᱩᱱᱠᱩ ᱢᱟᱹᱡᱷᱤ ᱵᱟᱵᱟ ᱟᱹᱛᱩ ᱦᱚᱲᱟᱜ ᱫᱟᱲᱮ ᱜᱮ ᱵᱷᱟᱨᱚᱛ ᱫᱤᱥᱚᱢ ᱨᱮ ᱥᱟᱝᱵᱤᱫᱷᱟᱱᱤᱠ ᱚᱫᱷᱤᱠᱟᱨ ᱥᱮ ᱟᱵᱚ ᱜᱚᱱᱚᱛᱟᱱᱛᱨᱤᱠ ᱯᱨᱚᱠᱨᱤᱭᱟ ᱛᱮᱜᱮ ᱱᱚᱣᱟ ᱫᱚᱵᱚᱱ ᱵᱤᱜᱚᱛᱚ ᱫᱤᱱ ᱵᱚᱱ ᱫᱟᱲᱮ ᱟᱠᱟᱫ ᱠᱚᱣᱟ᱾ ᱮᱱᱟᱝ ᱨᱮᱜᱮ ᱯᱟᱨᱜᱟᱱᱟ ᱵᱟᱵᱟ ᱞᱟᱹᱭ ᱟᱠᱟᱫ ᱛᱟᱵᱚᱱᱟᱭ, ᱵᱤᱜᱚᱛᱚ ᱫᱤᱱ ᱨᱮ ᱟᱵᱚ 17 ᱥᱟᱞ ᱨᱮ 30ᱥᱮ ᱡᱩᱱ ᱨᱮ ᱞᱳᱠᱚ ᱛᱟᱞᱟᱛᱮ ᱥᱤᱮᱢ ᱴᱤᱟᱨᱮᱥ ᱯᱨᱚᱛᱤᱵᱟᱫ ᱵᱚᱱ ᱫᱟᱨᱟᱢ ᱫᱟᱲᱮ ᱠᱟᱣᱫᱟ᱾ 18-19 ᱥᱟᱞ ᱨᱮ, 18 ᱥᱟᱞ ᱨᱮ 24ᱥᱮ ᱥᱮᱯᱴᱮᱢᱵᱚᱨ ᱨᱮ ᱞᱳᱠᱚ ᱛᱟᱞᱟᱛᱮ ᱟᱵᱚ ᱯᱨᱟᱭᱢᱟᱨᱤ ᱠᱷᱚᱱ ᱵᱤᱥᱥᱚᱵᱤᱫᱽᱫᱟᱞᱚᱭ ᱫᱷᱟᱹᱨᱤᱡ ᱡᱟᱦᱟᱸ ᱫᱟᱹᱵᱤ ᱛᱟᱦᱮᱸ ᱞᱮᱱ ᱛᱟᱵᱚᱱᱟ, ᱚᱱᱟ ᱦᱚᱸ ᱥᱚᱨᱠᱟᱨ ᱟᱵᱚᱣᱟᱜ ᱱᱚᱣᱟ ᱜᱚᱱᱚᱛᱟᱱᱛᱨᱤᱠ ᱞᱟᱹᱲᱦᱟᱹᱭ ᱛᱟᱞᱟ ᱛᱮᱜᱮ ᱮᱢ ᱛᱮ ᱵᱚᱲᱦᱮ ᱟᱠᱟᱱᱟᱭ᱾ ᱟᱢᱟᱜ ᱟᱲᱟᱝ, ᱤᱧᱟᱹᱜ ᱟᱲᱟᱝ, ᱯᱟᱨᱜᱟᱱᱟ ᱟᱲᱟᱝ, ᱯᱟᱨᱜᱟᱱᱟ ᱠᱚᱣᱟᱜ ᱟᱲᱟᱝ ᱜᱮ ᱯᱟᱨᱜᱟᱱᱟ ᱟᱲᱟᱝ ᱪᱮᱱᱮᱞ ᱱᱚᱰᱮ ᱜᱤᱧ ᱢᱩᱪᱟᱹᱫ ᱠᱮᱫᱟ᱾ ᱥᱟᱱᱟᱢ ᱠᱚᱜᱮ ᱡᱚᱦᱟᱨ᱾